ᱟᱪᱪᱷᱟ, ᱱᱩᱭ ᱜᱤᱫᱽᱨᱟᱹᱣᱟᱜ ᱩᱢᱮᱨ ᱱᱤᱛᱚᱜ ᱱᱟᱞᱦᱟ ᱛᱩᱢᱟᱹᱞ ᱨᱮᱭᱟᱜ ᱵᱟᱝ ᱠᱟᱱᱟ, ᱚᱞᱚᱜ ᱯᱟᱲᱦᱟᱣ ᱨᱮᱭᱟᱜ ᱩᱢᱮᱨ ᱠᱟᱱᱟ᱾ ᱚᱱᱟ ᱩᱢᱮᱨ ᱨᱮ ᱱᱤᱛᱚᱜ ᱱᱟᱞᱦᱟ ᱛᱩᱢᱟᱹᱞ ᱠᱟᱛᱮ ᱯᱮ ᱯᱮᱭᱟ ᱜᱤᱫᱽᱨᱟᱹ ᱟᱡ ᱮ ᱟᱹᱥᱩᱞᱮᱫ ᱠᱚᱣᱟ, ᱪᱮᱫ ᱵᱤᱱ ᱢᱮᱱᱟ ᱱᱚᱣᱟ? ᱧᱮᱞ ᱵᱤᱱ, ᱱᱚᱣᱟ ᱠᱷᱚᱱ ᱫᱩᱠ ᱠᱟᱛᱷᱟ, ᱱᱚᱣᱟ ᱠᱷᱚᱱ ᱫᱩᱠ ᱠᱟᱛᱷᱟ, ᱱᱟᱞᱦᱟ ᱱᱩᱱᱟᱹᱝ ᱫᱩᱠ ᱠᱟᱛᱷᱟ ᱫᱚ ᱟᱨ ᱟᱞᱚ ᱠᱚ ᱧᱮᱞ ᱢᱟ᱾ ᱴᱷᱤᱠ ᱜᱮᱭᱟ, ᱡᱚᱛᱚ ᱦᱚᱲ ᱛᱮᱵᱚ ᱧᱮᱞ ᱥᱚᱡᱷᱮ ᱠᱚᱣᱟ᱾ ᱩᱱᱤ ᱠᱩᱲᱤ ᱫᱚ ᱱᱤᱛ ᱫᱚ ᱧᱟᱢ ᱞᱮᱠᱷᱟᱱ ᱫᱚ ᱟᱡᱟᱜ ᱢᱮᱫ ᱥᱟᱢᱱᱟ ᱨᱮᱫᱚ ᱤᱧ ᱫᱚ ᱵᱮᱥ ᱫᱚ ᱵᱟᱹᱧ ᱧᱮᱞ ᱥᱟᱦᱟᱣ ᱫᱟᱲᱮᱭᱟᱭᱟ᱾ ᱟᱪᱪᱷᱟ, ᱪᱮᱫ ᱮᱢ ᱢᱮᱛᱟᱭᱟ? ᱩᱱᱤ ᱫᱚ ᱚᱱᱠᱟᱱ ᱠᱟᱛᱷᱟᱧ ᱢᱮᱛᱟᱭᱟ, ᱢᱟᱱᱮ ᱫᱚ ᱟᱹᱰᱤ ᱮᱴᱟᱜ ᱞᱮᱠᱟᱱ ᱠᱟᱛᱷᱟᱧ ᱢᱮᱛᱟᱭᱟ᱾ ᱪᱮᱫ ᱟᱨᱤᱧ ᱞᱟᱹᱭᱟ, ᱜᱤᱫᱽᱨᱟᱹ ᱢᱟ ᱟᱹᱞᱤᱧ ᱴᱷᱮᱱ᱾